ᱥᱟᱱᱛᱟᱞᱤᱭᱟ ᱠᱟᱣᱩᱱᱥᱤᱞ ᱚᱯᱷ ᱪᱟᱨᱪᱮᱥ ᱨᱮᱭᱟᱜ ᱤᱭᱩᱴᱤᱭᱩᱵ ᱪᱮᱱᱮᱞ ᱨᱮ ᱟᱨ ᱢᱤᱫ ᱫᱷᱟᱣ ᱡᱚᱛᱚ ᱦᱚᱲᱤᱧ ᱟᱛᱟᱝ ᱫᱟᱨᱟᱢᱮᱫ ᱵᱚᱱ ᱠᱟᱱᱟ᱾ ᱛᱮᱦᱮᱧ ᱫᱚ ᱱᱚᱣᱟ ᱵᱩᱞᱮᱴᱤᱱ ᱨᱮᱭᱟᱜ ᱫᱚᱥᱟᱨ ᱦᱟᱯᱛᱟ ᱨᱮᱵᱚ ᱢᱮᱱᱟᱜ ᱵᱚᱱᱟ᱾ ᱟᱨ ᱡᱚᱛᱚ ᱠᱷᱚᱱ ᱢᱟᱲᱟᱝ ᱨᱮ ᱤᱥᱚᱨ ᱵᱚᱱ ᱜᱩᱱ ᱢᱟᱱᱟᱣ ᱡᱚᱦᱟᱨᱮᱭᱟ ᱡᱮ ᱢᱚᱬᱮ ᱦᱟᱯᱛᱟ ᱠᱷᱚᱱ ᱦᱚᱸ ᱡᱟᱹᱥᱛᱤ ᱫᱤᱱ ᱵᱚᱱ ᱵᱤᱛᱟᱹᱣ ᱠᱮᱫᱟ ᱱᱚᱣᱟ ᱞᱚᱠᱰᱟᱣᱩᱱ ᱨᱮ᱾ ᱟᱨ ᱟᱵᱚ ᱥᱟᱱᱟᱢ ᱠᱚᱜᱮ ᱢᱚᱡᱽ ᱱᱤᱯᱷᱩᱴ ᱦᱚᱲᱢᱚ ᱟᱨ ᱢᱚᱱᱮ ᱡᱤᱣᱤ ᱛᱮ ᱢᱮᱱᱟᱜ ᱵᱚᱱᱟ᱾ ᱩᱱᱠᱩ ᱵᱚᱱ ᱫᱤᱥᱟᱹ ᱠᱚᱣᱟ ᱚᱠᱚᱭ ᱫᱚ ᱱᱚᱣᱟ ᱵᱷᱟᱭᱨᱟᱥ ᱥᱚᱸᱜᱮ ᱞᱟᱹᱲᱦᱟᱹᱭ ᱨᱮ ᱵᱟᱠᱚ ᱫᱟᱲᱮ ᱞᱮᱱ ᱟᱨ ᱟᱠᱚᱣᱟᱜ ᱡᱤᱣᱤ ᱟᱞᱟᱭ ᱦᱩᱭᱮᱱ ᱛᱟᱠᱚ᱾ ᱩᱱᱠᱩ ᱦᱚᱸᱵᱚᱱ ᱫᱤᱥᱟᱹ ᱠᱚᱣᱟ ᱚᱠᱚᱭ ᱫᱚ ᱱᱤᱭᱟᱹ ᱚᱠᱛᱮ ᱨᱮ ᱦᱟᱥᱯᱟᱛᱟᱞ ᱠᱚᱨᱮ ᱢᱮᱱᱟᱜ ᱠᱚ ᱵᱷᱚᱨᱛᱤ ᱟᱨ ᱱᱚᱣᱟ ᱵᱷᱟᱭᱨᱟᱥ ᱥᱚᱸᱜᱮ ᱠᱚ ᱞᱟᱹᱲᱦᱟᱹᱭ ᱠᱟᱱ᱾ ᱟᱨ ᱵᱤᱥᱮᱥ ᱠᱟᱭᱛᱮ ᱟᱹᱰᱤ ᱟᱸᱴ ᱤᱥᱚᱨ ᱵᱚᱱ ᱜᱩᱱ ᱢᱟᱱᱟᱣ ᱡᱚᱦᱟᱨᱮᱭᱟ ᱩᱱᱠᱩ ᱦᱚᱲ ᱞᱟᱹᱜᱤᱫ ᱚᱠᱚᱭ ᱫᱚ ᱱᱚᱣᱟ ᱢᱩᱦᱤᱢ ᱠᱷᱚᱱᱮ ᱵᱟᱧᱪᱟᱣ ᱠᱮᱫ ᱠᱚ ᱟᱨ ᱤᱥᱚᱨ ᱥᱟᱨᱦᱟᱣ ᱨᱮ ᱱᱤᱛ ᱠᱚ ᱞᱟᱜᱟᱣ ᱟᱠᱟᱱᱟ᱾ ᱵᱟᱰᱟᱭ ᱜᱮᱭᱟᱵᱚᱱ, ᱦᱚᱞᱟ ᱫᱚ ᱢᱚᱡᱽᱫᱩᱨ ᱫᱤᱵᱚᱥ, ᱯᱷᱟᱨᱥᱴ ᱢᱮ ᱰᱮ ᱛᱟᱦᱮᱸ ᱠᱟᱱᱟ᱾ ᱟᱨ ᱚᱱᱠᱟᱜᱮ ᱟᱵᱚ ᱥᱚᱨᱠᱟᱨ ᱥᱮᱫ ᱠᱷᱚᱱ ᱦᱚᱸ ᱢᱚᱡᱽ ᱠᱷᱚᱵᱚᱨ ᱦᱩᱭᱱᱟ ᱡᱮ ᱱᱚᱣᱟ ᱢᱚᱡᱽᱫᱩᱨ ᱫᱤᱵᱚᱥ ᱨᱮ ᱟᱵᱚᱨᱮᱱ ᱵᱷᱟᱹᱭᱟᱹᱲᱤ ᱠᱚ ᱚᱠᱚᱭ ᱠᱚᱫᱚ ᱵᱟᱦᱨᱮ ᱮᱴᱟᱜ ᱨᱟᱡᱽ ᱨᱮ ᱯᱷᱟᱸᱥᱟᱣ ᱠᱚ ᱛᱟᱦᱮᱸ ᱠᱟᱱ, ᱩᱱᱠᱩ ᱫᱚ ᱢᱤᱫ 1200 ᱦᱚᱲ ᱜᱟᱱ ᱫᱚᱠᱚ ᱦᱚᱞᱟ ᱟᱹᱭᱩᱵ ᱠᱚ ᱦᱮᱡ ᱥᱮᱴᱮᱨ ᱠᱟᱱᱟ᱾ ᱟᱨ ᱚᱱᱟ ᱞᱟᱹᱜᱤᱫ ᱫᱚ ᱟᱹᱰᱤ ᱟᱸᱴ ᱵᱚᱱ ᱜᱩᱱ ᱢᱟᱱᱟᱣ ᱡᱚᱦᱟᱨᱟᱭᱟ ᱥᱮ ᱜᱩᱱ ᱢᱟᱱᱟᱣ ᱡᱚᱦᱟᱨ ᱞᱮᱠ ᱠᱟᱱᱟᱭ ᱱᱚᱣᱟ ᱟᱵᱚ ᱨᱟᱡᱽ ᱨᱮᱱ ᱢᱩᱠᱷᱭᱚᱢᱚᱱᱛᱨᱤ ᱥᱨᱤ ᱦᱮᱢᱚᱱᱛ ᱥᱚᱨᱮᱱ᱾ ᱮᱱᱛᱮ ᱩᱱᱤᱭᱟᱜ ᱠᱩᱨᱯᱟᱲ ᱟᱨ ᱠᱩᱨᱩᱢᱩᱴᱩ ᱛᱮ ᱱᱚᱣᱟ ᱫᱚ ᱦᱩᱭ ᱠᱟᱱᱟ ᱡᱮ ᱱᱚᱝᱠᱟᱱ ᱢᱩᱦᱤᱢ ᱚᱠᱛᱚ ᱨᱮ ᱟᱠᱚᱣᱟᱜ ᱫᱤᱥᱚᱢ ᱠᱚ ᱦᱮᱡ ᱨᱩᱣᱟᱹᱲ ᱫᱟᱲᱮ ᱟᱠᱟᱫᱟ᱾ ᱱᱚᱣᱟ ᱞᱚᱠᱰᱟᱣᱩᱱ ᱚᱠᱛᱮ ᱦᱚᱸ ᱟᱹᱰᱤ ᱟᱭᱢᱟ ᱦᱚᱲ ᱞᱟᱹᱜᱤᱫ ᱫᱚ ᱟᱹᱰᱤ ᱟᱭᱢᱟ ᱞᱮᱠᱟᱱᱟᱜ ᱵᱤᱰᱟᱹᱣ ᱞᱮᱠᱟ ᱛᱮᱠᱚ ᱯᱟᱨᱚᱢ ᱪᱟᱞᱟᱣ ᱟᱠᱟᱱᱟ᱾ ᱟᱨᱦᱚᱸ ᱦᱚᱞᱟ ᱜᱮᱵᱚ ᱵᱟᱰᱟᱭ ᱠᱮᱫᱟ ᱡᱮ ᱱᱚᱣᱟ ᱫᱚ ᱟᱨᱦᱚᱸ 2 ᱦᱟᱯᱛᱟ ᱞᱟᱹᱜᱤᱫ ᱠᱚ ᱡᱟᱹᱥᱛᱤ ᱠᱮᱫᱟ᱾ ᱟᱨ ᱟᱵᱚ ᱴᱷᱮᱱ ᱟᱨ ᱫᱚ ᱡᱟᱦᱟᱱ ᱩᱯᱟᱹᱭ ᱫᱚ ᱵᱟᱹᱱᱩᱜᱼᱟ, ᱢᱮᱱᱠᱷᱟᱱ ᱥᱚᱨᱠᱟᱨᱟᱜ ᱚᱠᱟ ᱠᱚ ᱠᱟᱹᱢᱤ ᱠᱟᱱ, ᱚᱠᱟ ᱠᱚ ᱱᱤᱭᱚᱢ ᱠᱟᱱ, ᱚᱱᱟ ᱜᱮᱵᱚ ᱯᱟᱞᱚᱱ ᱤᱫᱤ᱾ ᱱᱤᱭᱟᱹ ᱚᱠᱛᱮ ᱛᱷᱚᱲᱟ ᱚᱠᱛᱚ ᱵᱚ ᱦᱟᱛᱟᱣᱟ, ᱡᱮᱢᱚᱱ ᱵᱚᱱ ᱜᱩᱱ ᱢᱟᱱᱟᱣ ᱡᱚᱦᱟᱨ ᱠᱚ ᱚᱠᱚᱭ ᱫᱚ ᱱᱚᱣᱟ ᱞᱚᱠᱰᱟᱣᱩᱱ ᱚᱠᱛᱮ ᱨᱮ ᱟᱭᱢᱟ ᱞᱮᱠᱟᱛᱮ ᱟᱵᱚᱨᱮᱱ ᱵᱷᱟᱹᱭᱟᱹᱰᱤ ᱠᱚ, ᱪᱟᱦᱮ ᱫᱚ ᱵᱟᱦᱨᱮ ᱨᱮᱠᱚ ᱯᱷᱟᱸᱥᱟᱣ ᱟᱠᱟᱱ ᱥᱮ ᱱᱚᱣᱟ ᱟᱰᱮ ᱯᱟᱥᱮ ᱨᱮᱱ ᱦᱚᱲ ᱠᱚᱣᱟᱜ ᱡᱟᱹᱨᱩᱲ ᱦᱤᱥᱟᱹᱵ ᱛᱮᱠᱚ ᱜᱚᱲᱚ ᱫᱟᱲᱮ ᱟᱠᱟᱫ ᱠᱚ ᱟᱠᱚᱣᱟᱜ ᱠᱷᱮᱢᱚᱛᱟ ᱦᱤᱥᱟᱹᱵ ᱛᱮ᱾ ᱢᱟᱲᱟᱝ ᱨᱮ ᱜᱩᱱ ᱢᱟᱱᱟᱣ ᱡᱚᱦᱟᱨᱤᱧ ᱮᱢᱟ ᱠᱚ ᱠᱟᱱᱟ ᱚᱱᱠᱟᱱ ᱥᱚᱝᱥᱛᱷᱟ ᱠᱚ᱾ ᱟᱨ ᱧᱩᱢ ᱧᱟᱢᱚᱜ ᱞᱮᱠᱟᱛᱮ ᱫᱚ ᱥᱟᱱᱛᱟᱞᱤᱭᱟ ᱠᱟᱣᱩᱱᱥᱤᱞ ᱚᱯᱷ ᱪᱟᱨᱪᱮᱥ ᱫᱚ ᱱᱚᱝᱠᱟᱱ ᱥᱚᱝᱥᱛᱷᱟ ᱠᱚ ᱛᱩᱞᱩᱡ ᱡᱚᱲᱟᱣ ᱜᱮ ᱛᱟᱦᱮᱸ ᱠᱟᱱᱟ ᱮᱦᱚᱵ ᱠᱷᱚᱱ ᱜᱮ᱾ ᱢᱟᱲᱟᱝ ᱨᱮᱫᱚ All India Santal Welfare and Cultural Society, ᱱᱩᱠᱩ ᱫᱚ ᱞᱚᱠᱰᱟᱣᱩᱱ ᱮᱛᱚᱦᱚᱵ ᱠᱷᱚᱱ ᱜᱮ ᱟᱵᱚᱨᱮᱱ ᱟᱹᱫᱤᱵᱟᱹᱥᱤ ᱵᱚᱭᱦᱟ ᱢᱤᱥᱨᱟ ᱠᱚ ᱵᱟᱦᱨᱮ ᱥᱴᱮᱴ ᱨᱮᱠᱚ ᱰᱷᱟᱠᱮᱫ ᱠᱟᱱ, ᱩᱱᱠᱩ ᱛᱩᱞᱩᱡ ᱡᱚᱱᱚᱲᱟ ᱠᱚ ᱫᱚᱦᱚ ᱠᱮᱫᱟ᱾ ᱟᱨ ᱩᱱᱠᱩᱣᱟᱜ ᱵᱟᱯᱟᱰᱟᱭ ᱡᱚᱝ ᱫᱚ ᱟᱯᱟᱱ ᱟᱹᱯᱤᱱ ᱥᱴᱮᱴ ᱨᱮ, ᱡᱷᱟᱲᱠᱷᱚᱸᱰ ᱨᱮ, ᱟᱥᱟᱢ ᱨᱮ, ᱵᱟᱝᱜᱟᱞ ᱨᱮ, ᱚᱸᱰᱮᱱ ᱠᱚ ᱥᱚᱨᱠᱟᱨ ᱴᱷᱮᱱ ᱠᱚ ᱵᱟᱰᱟᱭ ᱦᱚᱪᱚ ᱠᱮᱫ ᱠᱚᱣᱟ ᱟᱨ ᱚᱱᱠᱟ ᱞᱮᱠᱟᱛᱮ ᱩᱱᱠᱩ ᱜᱚᱲᱚ ᱠᱚ ᱥᱮᱴᱮᱨ ᱫᱟᱲᱮ ᱟᱠᱟᱫ ᱠᱚᱣᱟ᱾ ᱚᱱᱠᱟᱜᱮ ᱟᱨ ᱢᱤᱫᱴᱮᱱ ᱥᱚᱝᱥᱛᱷᱟ ᱢᱮᱱᱟᱜᱼᱟ, ᱵᱟᱜᱟᱭᱪᱟ ᱨᱟᱸᱪᱤ ᱟᱨ ᱥᱳᱥᱟᱭᱴᱤ ᱚᱯᱷ ᱡᱤᱥᱟᱥ, ᱢᱮᱛᱟᱜ ᱢᱮ ᱡᱤᱥᱩ ᱥᱚᱢᱟᱡᱽ ᱨᱮᱱ ᱯᱷᱟᱫᱟᱨ ᱠᱚ, ᱱᱩᱠᱩ ᱥᱚᱸᱜᱮ ᱦᱚᱸ ᱠᱟᱣᱩᱱᱥᱤᱞ ᱛᱟᱞᱢᱮᱞ ᱨᱮ ᱛᱟᱦᱮᱸ ᱠᱟᱱᱟ᱾ ᱟᱨ ᱱᱚᱝᱠᱟᱱ ᱠᱚ ᱦᱚᱲ ᱜᱚᱲᱚ ᱨᱮ ᱟᱹᱰᱤ ᱟᱸᱴ ᱠᱚ ᱡᱷᱩᱸᱠ ᱠᱟᱛᱮ ᱱᱩᱠᱩ ᱦᱚᱸ ᱟᱹᱰᱤ ᱟᱸᱴ ᱵᱚᱱ ᱥᱟᱨᱦᱟᱣᱮᱫ ᱠᱚᱣᱟ᱾ ᱟᱵᱚ ᱟᱰᱮ ᱯᱟᱥᱮ ᱨᱮᱦᱚᱸ ᱟᱭᱢᱟ ᱱᱚᱝᱠᱟᱱᱟᱜ ᱵᱩᱜᱤ ᱠᱟᱹᱢᱤ ᱠᱚ ᱦᱩᱭ ᱤᱫᱤᱜ ᱠᱟᱱᱟ ᱟᱨ ᱚᱠᱟ ᱫᱚ ᱵᱟᱵᱚ ᱵᱩᱡᱷᱟᱹᱣ ᱧᱟᱢᱮᱫ ᱠᱟᱱᱟ᱾ ᱱᱚᱣᱟ ᱫᱩᱢᱠᱟ ᱠᱚᱞᱮᱡᱽ ᱦᱳᱥᱴᱮᱞ ᱨᱮᱦᱚᱸ 18ᱴᱤ ᱜᱟᱱ ᱠᱩᱲᱤ ᱜᱤᱫᱽᱨᱟᱹ ᱱᱚᱣᱟ ᱞᱚᱠᱰᱟᱣᱩᱱ ᱨᱮ ᱰᱷᱟᱠᱮᱫ ᱜᱮᱠᱚ ᱛᱟᱦᱮᱸ ᱠᱟᱱᱟ, ᱚᱲᱟᱜ ᱛᱮ ᱵᱟᱠᱚ ᱨᱩᱣᱟᱹᱲ ᱫᱟᱲᱮᱭᱟᱫᱟ᱾ ᱟᱨ ᱱᱩᱠᱩ ᱫᱚ ᱟᱹᱰᱤ ᱢᱩᱥᱠᱤᱞ ᱨᱮᱠᱚ ᱛᱟᱦᱮᱸ ᱠᱟᱱᱛᱮ ᱟᱠᱚᱨᱮᱱ ᱯᱨᱚᱯᱷᱮᱥᱚᱨ ᱰᱚᱠᱴᱚᱨ ᱯᱨᱚᱢᱳᱫᱤᱱᱤ ᱦᱟᱸᱥᱫᱟᱜ ᱴᱷᱮᱱ ᱠᱚ ᱯᱷᱳᱱ ᱠᱮᱫᱟ᱾ ᱟᱨ ᱩᱱ ᱦᱤᱞᱳᱜ ᱠᱷᱚᱱ ᱜᱮ ᱰᱚᱠᱴᱚᱨ ᱯᱨᱚᱢᱳᱫᱤᱱᱤ ᱦᱟᱸᱥᱫᱟᱜ ᱫᱚ ᱱᱩᱠᱩᱣᱟᱜ ᱡᱤᱢᱟᱹᱭ ᱦᱟᱛᱟᱣ ᱠᱮᱫ ᱛᱮ ᱱᱤᱛ ᱫᱷᱟᱹᱵᱤᱡ ᱮ ᱜᱚᱲᱚ ᱤᱫᱤᱭᱟᱠᱚ ᱠᱟᱱᱟ᱾ ᱠᱟᱣᱩᱱᱥᱤᱞ ᱥᱮᱫ ᱠᱷᱚᱱ ᱱᱩᱭ ᱦᱚᱸ ᱟᱹᱰᱤ ᱟᱸᱴ ᱵᱚᱱ ᱜᱩᱱ ᱢᱟᱱᱟᱣ ᱡᱚᱦᱟᱨᱟᱭ ᱠᱟᱱᱟ᱾ ᱟᱵᱚᱨᱮᱱ ᱢᱤᱫᱴᱮᱡ ᱪᱟᱨᱪ ᱵᱚ ᱵᱟᱲᱟᱭ ᱞᱮᱠᱟ, ᱤᱱᱟᱹ ᱫᱷᱚᱢ ᱵᱚ ᱞᱟᱹᱭ ᱥᱟᱰᱮ ᱞᱮᱫ ᱞᱮᱠᱟ ᱡᱮ NELC ᱫᱚ ᱫᱩᱢᱠᱟ ᱰᱤᱥᱴᱨᱤᱠᱴ ᱮᱰᱢᱤᱱᱤᱥᱴᱨᱮᱥᱚᱱ ᱟᱭᱟᱜ ᱜᱚᱲᱚ ᱥᱚᱦᱚᱫ ᱮ ᱮᱢ ᱠᱟᱣᱫ ᱟᱨ ᱢᱤᱫ ᱫᱷᱚᱢ ᱵᱚ ᱜᱩᱱ ᱢᱟᱱᱟᱣ ᱡᱚᱦᱟᱨᱟᱭ ᱠᱟᱱᱟ᱾ ᱟᱵᱚᱨᱮᱱ ᱢᱤᱫᱴᱮᱱ ᱠᱟᱞᱤᱥᱤᱭᱟ ᱢᱮᱛᱷᱳᱰᱤᱥᱴ ᱪᱟᱨᱪ ᱨᱮᱱ ᱟᱵᱚ ᱡᱷᱟᱲᱠᱷᱚᱸᱰ ᱠᱷᱚᱱ ᱥᱩᱨ ᱨᱮ ᱵᱳᱞᱯᱩᱨ ᱢᱮᱛᱷᱳᱰᱤᱥᱴ ᱪᱟᱨᱪ ᱨᱮᱫᱚ ᱚᱸᱰᱮᱱ ᱠᱚ ᱨᱮᱸᱜᱮᱡ ᱦᱚᱲ ᱠᱚ ᱪᱟᱨᱪ ᱥᱮᱫ ᱠᱷᱚᱱ ᱥᱮ ᱜᱤᱨᱡᱟᱹ ᱥᱮᱫ ᱠᱷᱚᱱ ᱨᱟᱥᱚᱱ ᱠᱚ ᱦᱟᱹᱴᱤᱧᱟᱫ ᱠᱚᱣᱟ ᱨᱮᱵᱷᱟᱨᱮᱱᱰ ᱨᱳᱥᱚᱱ ᱦᱟᱸᱥᱫᱟ ᱟᱜ ᱟᱹᱭᱩᱨ ᱨᱮ᱾ ᱱᱩᱠᱩ ᱦᱚᱸ ᱟᱹᱰᱤ ᱟᱸᱴ ᱵᱚᱱ ᱜᱩᱱ ᱢᱟᱱᱟᱣ ᱡᱚᱦᱟᱨ ᱠᱚ ᱠᱟᱱᱟ᱾ ᱱᱤᱭᱟᱹ ᱚᱠᱛᱚ ᱨᱤᱧ ᱜᱩᱱ ᱢᱟᱱᱟᱣ ᱡᱚᱦᱟᱨ ᱠᱚᱣᱟ ᱚᱠᱚᱭ ᱫᱚ ᱟᱵᱚᱣᱟᱜ ᱱᱚᱣᱟ ᱪᱮᱱᱮᱞ ᱵᱟᱠᱷᱨᱟ ᱛᱮ ᱥᱮ ᱟᱵᱚ ᱵᱷᱟᱜᱮ ᱥᱚᱢᱵᱟᱫ ᱥᱮᱴᱮᱨ ᱟᱵᱚᱱ ᱱᱚᱣᱟ ᱠᱩᱨᱩᱢᱩᱴᱩ ᱨᱮᱠᱚ ᱛᱟᱦᱮᱸ ᱠᱟᱱ ᱟᱵᱚᱨᱮᱱ ᱯᱟᱥᱴᱚᱨ ᱠᱚ᱾ ᱛᱮᱦᱮᱧ ᱫᱚᱥᱟᱨ ᱦᱟᱯᱛᱟ ᱵᱚᱱ ᱯᱩᱨᱟᱹᱣ ᱠᱮᱫᱟ ᱱᱚᱣᱟ ᱠᱚᱭ ᱡᱚᱢ ᱨᱮ, ᱟᱨ ᱦᱚᱞᱟ ᱫᱚ ᱢᱩᱪᱟᱹᱫᱟᱜ ᱛᱟᱦᱮᱸ ᱠᱟᱱᱟ᱾ ᱟᱨ ᱱᱩᱠᱩ ᱡᱚᱛᱚ ᱥᱟᱱᱟᱢ ᱯᱟᱥᱴᱚᱨ ᱠᱚ ᱤᱧ ᱟᱹᱰᱤ ᱟᱸᱴᱤᱧ ᱜᱩᱱ ᱢᱟᱱᱟᱣ ᱡᱚᱦᱟᱨ ᱟᱠᱚ ᱠᱟᱱᱟ ᱡᱮ ᱟᱹᱰᱤ ᱢᱚᱡᱽ ᱥᱟᱸᱫᱮᱥ ᱠᱚ ᱮᱢ ᱠᱟᱜ ᱵᱚᱱᱟ ᱱᱚᱣᱟ ᱚᱱᱞᱟᱭᱤᱱ ᱟᱹᱭᱩᱵ ᱠᱚᱭ ᱡᱚᱢ ᱦᱚᱛᱮ, ᱟᱨ ᱡᱚᱛᱚ ᱦᱚᱲ ᱟᱹᱰᱤ ᱡᱤᱣᱤ ᱨᱟᱲᱮᱡ ᱠᱚ ᱮᱢ ᱠᱟᱜ ᱵᱚᱱ ᱛᱮ, ᱟᱨ ᱟᱹᱰᱤ ᱟᱸᱴ ᱵᱚᱱ ᱨᱟᱹᱥᱠᱟᱹᱜ ᱠᱟᱱᱟ ᱟᱨ ᱵᱚᱱ ᱡᱚᱦᱟᱨ ᱟᱠᱚ ᱠᱟᱱᱟ᱾ ᱥᱟᱨᱦᱟᱣ ᱠᱚᱣᱟ ᱵᱚᱱ ᱱᱩᱠᱩ ᱡᱩᱣᱟᱹᱱ ᱠᱚ, ᱵᱤᱥᱮᱥ ᱠᱟᱭᱛᱮ NELC ᱨᱮᱱ, ᱚᱠᱚᱭ ᱫᱚ ᱟᱠᱚᱣᱟᱜ ᱥᱟᱸᱫᱮᱥ ᱠᱚ ᱠᱩᱞ ᱠᱟᱜᱼᱟ, ᱟᱹᱰᱤ ᱠᱷᱟᱴᱚ ᱢᱮᱱᱠᱷᱟᱱ ᱟᱹᱰᱤ ᱢᱚᱡᱽ᱾ ᱟᱨ ᱱᱚᱣᱟ ᱫᱚ ᱚᱱᱞᱟᱭᱤᱱ ᱨᱮᱫᱚ ᱟᱹᱰᱤ ᱢᱚᱡᱽ ᱜᱮ ᱪᱟᱞᱟᱜ ᱠᱟᱱᱟ, ᱟᱭᱢᱟ ᱦᱚᱲ ᱠᱚ ᱠᱩᱥᱤᱭᱟᱜ ᱠᱟᱱᱟ᱾ ᱟᱨᱦᱚᱸᱧ ᱞᱟᱹᱭ ᱵᱚᱱᱟ, ᱟᱨ ᱵᱟᱨᱭᱟ ᱥᱮ ᱯᱮᱭᱟ ᱥᱟᱸᱫᱮᱥ ᱠᱚᱦᱚᱸ ᱦᱮᱡ ᱠᱟᱱᱟ ᱡᱩᱣᱟᱹᱱ ᱥᱮᱫ ᱠᱷᱚᱱ, ᱟᱨ ᱚᱱᱟ ᱫᱚ ᱦᱟᱸᱜ ᱫᱟᱨᱟᱭ ᱦᱟᱯᱛᱟ ᱵᱚᱱ ᱧᱮᱞ ᱫᱟᱲᱮᱭᱟᱜᱼᱟ᱾ ᱟᱨ ᱱᱤᱛ ᱚᱯᱥᱚᱨ ᱵᱚ ᱦᱟᱛᱟᱣᱟ, ᱚᱠᱚᱭ ᱠᱚᱵᱚ ᱠᱷᱚᱡᱚᱜ ᱠᱟᱱ ᱡᱮ ᱟᱵᱚᱣᱟᱜ ᱥᱮᱨᱮᱧ ᱠᱚ ᱥᱮ ᱥᱟᱸᱫᱮᱥ ᱠᱚ ᱠᱟᱣᱩᱱᱥᱤᱞ ᱛᱮ ᱥᱮᱴᱮᱨᱚᱜ, ᱱᱤᱛᱚᱜ ᱧᱮᱞᱚᱜ ᱠᱟᱱ ᱱᱚᱣᱟ ᱤᱢᱮᱞ ᱮᱰᱨᱮᱥ ᱨᱮ ᱟᱨ ᱱᱚᱣᱟ ᱯᱷᱳᱱ ᱱᱚᱢᱵᱚᱨ ᱨᱮᱵᱚᱱ ᱣᱟᱴᱥᱮᱯ ᱫᱟᱲᱮᱭᱟᱜᱼᱟ, ᱟᱨ ᱥᱮ ᱱᱚᱣᱟ ᱤᱭᱩᱴᱤᱭᱩᱵ ᱨᱮᱭᱟᱜ ᱱᱚᱣᱟ ᱵᱷᱤᱰᱤᱭᱳ ᱨᱮᱭᱟᱜ ᱠᱚᱢᱮᱱᱴ ᱥᱮᱠᱥᱚᱱ ᱨᱮᱦᱚᱸ ᱵᱚᱱ ᱚᱞ ᱫᱟᱲᱮᱭᱟᱜᱼᱟ᱾ ᱱᱤᱛᱚᱜ ᱵᱚᱱ ᱫᱤᱥᱟᱹᱭᱮᱫ ᱠᱚᱣᱟ ᱚᱠᱚᱭ ᱠᱚᱫᱚ ᱜᱤᱨᱡᱟᱹ ᱵᱟᱠᱚ ᱦᱮᱡ ᱫᱟᱲᱮᱭᱟᱜ ᱠᱟᱱ ᱛᱟᱦᱮᱸ ᱠᱟᱱ, ᱟᱨ ᱩᱱᱠᱩ ᱞᱟᱹᱜᱤᱫ ᱫᱚ ᱯᱟᱥᱮᱡ ᱱᱚᱣᱟ ᱫᱚ ᱟᱹᱰᱤ ᱵᱷᱚᱨ ᱟᱱᱟᱜ ᱜᱮ ᱦᱩᱭ ᱠᱟᱱᱟ᱾ ᱚᱱᱠᱟᱱ ᱩᱢᱮᱨ ᱛᱮ ᱞᱟᱦᱟᱣ ᱟᱠᱟᱱ ᱥᱮ ᱨᱩᱣᱟᱹᱜ ᱠᱟᱱ ᱦᱚᱲ, ᱱᱚᱣᱟ ᱞᱚᱠᱰᱟᱣᱩᱱ ᱚᱠᱛᱮ ᱨᱮ ᱥᱟᱹᱨᱤᱜᱮ ᱢᱤᱫᱴᱮᱡ ᱱᱚᱝᱠᱟᱱᱟᱜ ᱵᱮᱵᱚᱥᱛᱷᱟ ᱵᱚᱱ ᱧᱟᱢ ᱠᱮᱫᱟ ᱡᱮ ᱚᱠᱟᱴᱟᱜ ᱛᱮ ᱜᱤᱨᱡᱟᱹ ᱟᱵᱚ ᱦᱚᱲ ᱴᱷᱮᱡ ᱵᱚ ᱥᱮᱴᱮᱨ ᱫᱟᱲᱮᱭᱟᱜᱼᱟ᱾ ᱟᱨ ᱱᱚᱣᱟ ᱚᱱᱞᱟᱭᱤᱱ ᱢᱟᱫᱽᱫᱷᱚᱢ ᱛᱮ ᱟᱹᱰᱤ ᱟᱸᱴ ᱵᱚᱱ ᱥᱩᱵᱤᱫᱷᱟ ᱟᱠᱟᱱ ᱛᱮ ᱤᱥᱚᱨ ᱟᱹᱰᱤ ᱟᱸᱴ ᱵᱚᱱ ᱜᱩᱱ ᱢᱟᱱᱟᱣ ᱡᱚᱦᱟᱨᱟᱭ ᱠᱟᱱᱟ᱾ ᱟᱨ ᱱᱚᱣᱟ 2 ᱦᱟᱯᱛᱟ ᱚᱠᱟᱴᱟᱜ ᱞᱚᱠᱰᱟᱣᱩᱱ ᱠᱚ ᱵᱟᱹᱲᱛᱤ ᱠᱮᱫ, ᱟᱨ ᱱᱚᱣᱟ ᱨᱮᱦᱚᱸ ᱡᱟᱹᱨᱩᱲ ᱛᱮ ᱠᱟᱣᱩᱱᱥᱤᱞ ᱫᱚ ᱱᱚᱣᱟ ᱠᱚᱭ ᱡᱚᱝ ᱠᱚᱭ ᱞᱟᱦᱟ ᱤᱫᱤᱭᱟ᱾ ᱚᱱᱟᱛᱮ ᱯᱟᱥᱴᱚᱨ ᱠᱚᱴᱷᱮᱱ ᱱᱮᱦᱚᱨ ᱛᱟᱦᱮᱱ ᱠᱟᱱᱟ, ᱡᱮᱢᱚᱱ ᱱᱚᱣᱟ ᱡᱟᱦᱟᱸᱭ ᱜᱮ ᱥᱮᱴᱮᱨ ᱟᱵᱚᱱ, ᱱᱚᱝᱠᱟᱱᱟᱜ ᱱᱮᱦᱚᱨ ᱠᱟᱣᱩᱱᱥᱤᱞ ᱴᱷᱮᱱ ᱠᱷᱚᱱ ᱡᱮᱢᱚᱱ ᱵᱚᱱ ᱟᱸᱜᱚᱪ ᱟᱨ ᱡᱤᱣᱤ ᱨᱟᱲᱮᱡ ᱠᱟᱛᱷᱟ ᱵᱚᱱ ᱦᱟᱹᱴᱤᱧ ᱡᱚᱝ᱾ ᱢᱩᱪᱟᱹᱫ ᱨᱮ ᱠᱟᱣᱩᱱᱥᱤᱞ ᱥᱮᱫ ᱠᱷᱚᱱ ᱫᱚᱧ ᱢᱮᱛᱟ ᱵᱚᱱᱟ ᱡᱮ ᱡᱟᱦᱟᱸ ᱞᱮᱠᱟᱱ ᱱᱤᱭᱚᱢ ᱜᱮ ᱥᱚᱨᱠᱟᱨᱮ ᱢᱮᱛᱟ ᱵᱚᱱ, ᱚᱱᱟ ᱡᱮᱢᱚᱱ ᱵᱚᱱ ᱯᱟᱸᱡᱟᱭᱟ, ᱛᱮᱭᱟᱨ ᱵᱚᱱ ᱛᱟᱦᱮᱱᱟ ᱟᱨ ᱠᱚᱭ ᱡᱚᱝ ᱨᱮᱵᱚᱱ ᱛᱟᱦᱮᱱᱟ, ᱡᱮᱢᱚᱱ ᱚᱲᱟᱜ ᱨᱮ ᱛᱟᱦᱮᱱ ᱛᱮ ᱵᱟᱧᱪᱟᱣ ᱵᱚᱱ ᱛᱟᱦᱮᱱ᱾